ᱫᱚᱢᱮ ᱞᱟᱹᱲᱦᱟᱹᱭ ᱠᱟᱱᱟ᱾ ᱨᱤᱞᱟᱹᱭ ᱫᱟᱫᱤ ᱥᱟᱶ᱾ ᱪᱮᱫ ᱮᱢ ᱧᱟᱢ ᱫᱟ ᱞᱟᱹᱭ ᱢᱮ᱾ ᱪᱮᱫ ᱮᱢ ᱧᱟᱢ ᱫᱟ ᱞᱟᱹᱭ ᱢᱮ᱾ ᱠᱩᱞᱠᱩᱞ᱾ ᱠᱩᱞᱠᱩᱞ ᱥᱮ ᱠᱩᱨᱠᱩᱨᱤ? ᱠᱩᱨᱠᱩᱨᱤ᱾ ᱦᱮᱸ? ᱠᱩᱭ ᱠᱩᱭ, ᱠᱩᱭ ᱠᱩᱭ᱾ ᱠᱩᱭ ᱠᱩᱭᱤᱢ ᱡᱚᱢ ᱫᱟ? ᱟᱨ ᱵᱩᱱᱩᱣᱟᱜ ᱪᱮᱫ ᱧᱩᱛᱩᱢ ᱛᱟᱭ ᱞᱟᱹᱭ ᱢᱮ? ᱥᱟᱭᱮᱱᱛᱟ᱾ ᱪᱮᱫ? ᱪᱮᱫ ᱛᱟᱭ? ᱥᱟᱭᱮᱱᱛᱟ᱾ কি বলছে? রাহি হাঁসদা, রাহি হাঁসদা। ওকে রাখো না এখানটা নিয়ে। ᱞᱟᱹᱭ ᱢᱮ᱾ ᱨᱟᱦᱤ ᱦᱟᱸᱥᱫᱟ᱾ ᱦᱮᱸ ᱥᱮ? ᱞᱟᱹᱭ ᱢᱮ, ᱨᱟᱦᱤ ᱦᱟᱸᱥᱫᱟ᱾ ᱟᱨ ᱟᱢ ᱫᱚ? ᱟᱨ ᱟᱢᱟᱜ ᱫᱚ ᱪᱮᱫ ᱧᱩᱛᱩᱢ ᱛᱟᱢ? ᱟᱢ ᱫᱚ ᱨᱟᱞᱤ ᱦᱟᱸᱥᱫᱟ᱾ ᱞᱟᱹᱭ ᱢᱮ, ᱨᱟᱞᱤ ᱦᱟᱸᱥᱫᱟ᱾ ᱟᱢᱟᱜ ᱫᱚ? ᱤᱧᱟᱹᱜ? ᱤᱧᱟᱹᱜ ᱫᱚ ᱨᱟᱞᱤ ᱦᱟᱸᱥᱫᱟ ᱛᱤᱧ ᱧᱩᱛᱩᱢ᱾ ᱵᱩᱡᱽ ᱠᱮᱫᱟᱢ?